ᱞᱤᱪᱩ, ᱞᱤᱪᱩ ᱞᱮ ᱡᱚᱢ ᱞᱟᱹᱜᱤᱫᱼᱟ᱾ ᱱᱚᱜᱼᱚᱭ ᱦᱚᱞᱟ ᱞᱮ ᱟᱹᱜᱩ ᱛᱚᱨᱟ ᱟᱠᱟᱫᱼᱟ ᱵᱟᱡᱟᱨ ᱠᱷᱚᱱᱟᱜ᱾ ᱱᱩᱭ ᱫᱚ ᱵᱮᱨᱮᱞ ᱢᱮᱱᱟᱜᱼᱟ, ᱟᱢ ᱫᱚ ᱪᱚᱠᱟᱜ ᱢᱮᱥᱟ ᱡᱚᱢ ᱢᱮ᱾ ᱵᱟᱹᱵᱩ ᱫᱚ ᱵᱟᱝ᱾ ᱧᱩᱨᱩ ᱠᱮᱫᱟ, ᱱᱚᱰᱮ ᱫᱩᱲᱩᱵ ᱢᱮ᱾ ᱦᱮᱞᱳ ᱜᱟᱛᱮ ᱠᱚ, ᱡᱷᱚᱛᱚ ᱠᱚᱜᱮ ᱥᱟᱹᱜᱩᱱ ᱥᱮᱛᱟᱜ ᱟᱨ ᱥᱟᱶᱛᱮ ᱥᱟᱹᱜᱩᱱ ᱡᱚᱦᱟᱨ᱾ ᱟᱨ ᱛᱮᱦᱮᱧᱟᱜ ᱱᱟᱣᱟ ᱵᱷᱤᱰᱤᱭᱳ ᱠᱷᱚᱱᱟᱜ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱱᱚᱜᱼᱚᱭ ᱯᱮ ᱧᱮᱞ ᱫᱟᱲᱮᱭᱟᱹᱧ ᱠᱟᱱ ᱜᱮᱭᱟ, ᱚᱲᱟᱜ ᱞᱮ ᱦᱮᱡ ᱟᱠᱟᱱᱟ᱾ ᱟᱨ ᱦᱚᱞᱟ ᱞᱮ ᱦᱮᱡ ᱟᱠᱟᱱᱟ 6ᱴᱟ ᱥᱚᱢᱚᱭ, ᱛᱚ ᱦᱚᱨᱚᱵᱚᱨᱚ ᱠᱷᱟᱹᱛᱤᱨ ᱛᱮᱜᱮ ᱩᱱᱫᱚ ᱵᱷᱤᱰᱤᱭᱳ ᱦᱚᱸ ᱵᱟᱹᱧ ᱫᱮᱠᱷᱟᱣ ᱫᱟᱲᱮᱭᱟᱫᱟ, ᱪᱮᱫᱟᱜ ᱥᱮ ᱨᱤᱢᱤᱞᱮ ᱨᱟᱠᱟᱵ ᱞᱮᱫ ᱛᱟᱦᱮᱸᱫ, ᱚᱱᱟ ᱠᱷᱟᱹᱛᱤᱨ ᱜᱮ ᱞᱚᱜᱚᱱ ᱞᱚᱜᱚᱱ ᱞᱮ ᱦᱮᱡ ᱮᱱᱟ᱾ ᱛᱚ ᱨᱤᱢᱤᱞᱮ ᱨᱟᱠᱟᱵ ᱞᱮᱫ ᱛᱟᱦᱮᱸᱜᱼᱟ, ᱛᱚ ᱢᱚᱱᱮ ᱦᱩᱭᱩᱜ ᱠᱟᱱᱟ ᱦᱚᱭᱛᱳ ᱫᱟᱜ ᱦᱤᱡᱩᱜᱼᱟ, ᱱᱚᱝᱠᱟ ᱜᱮ ᱫᱤᱱ ᱛᱟᱨᱟᱥᱤᱧ ᱠᱷᱟᱱ ᱜᱮ ᱨᱤᱢᱤᱞᱮ ᱨᱟᱠᱟᱵ ᱮᱫᱟ, ᱛᱚ ᱚᱱᱟ ᱠᱷᱟᱹᱛᱤᱨ ᱦᱚᱨᱚᱵᱚᱨᱚ ᱦᱮᱡ ᱦᱩᱭᱱᱟ ᱟᱨ ᱚᱱᱠᱟ ᱵᱷᱤᱰᱤᱭᱳ ᱦᱚᱸ ᱵᱟᱝ ᱵᱮᱱᱟᱣ ᱦᱩᱭ ᱞᱮᱱᱟ᱾ ᱛᱚ ᱱᱚᱜᱼᱚᱭ ᱧᱮᱞᱤᱧ ᱠᱟᱱ ᱜᱮᱭᱟ ᱯᱮ ᱡᱟᱶᱟᱭ ᱚᱲᱟᱜ ᱤᱧ ᱦᱮᱡ ᱟᱠᱟᱱᱟ, ᱟᱨ ᱛᱮᱦᱮᱧ ᱠᱷᱚᱱᱟᱜ ᱫᱚ ᱢᱟᱱᱮ ᱡᱚᱛᱚ ᱫᱤᱱᱤᱧ ᱛᱟᱦᱮᱱᱟ, ᱛᱚ ᱡᱟᱶᱟᱭ ᱚᱲᱟᱜ ᱨᱮᱱᱟᱜ ᱜᱮ ᱵᱷᱤᱰᱤᱭᱳ ᱯᱮ ᱧᱮᱧᱟᱢᱟ᱾ ᱟᱨ ᱪᱚᱞᱚ ᱛᱚᱵᱮ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ ᱟᱨ ᱡᱚᱛᱚ ᱦᱚᱲ ᱜᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱱᱤᱛᱚᱜ ᱵᱟᱡᱟᱜ ᱠᱟᱱᱟ 6ᱴᱟ 55, ᱛᱚ 7ᱴᱟ ᱵᱟᱡᱟᱜ ᱞᱟᱹᱜᱤᱫᱚᱜ ᱠᱟᱱᱟ᱾ ᱟᱨ ᱤᱧ 5ᱴᱟ ᱨᱤᱧ ᱵᱮᱨᱮᱫ ᱠᱟᱱᱟ᱾ ᱛᱚ ᱵᱟᱲᱟᱭ ᱜᱮᱭᱟ ᱯᱮ ᱟᱹᱛᱩ ᱫᱤᱥᱚᱢ ᱫᱚ ᱞᱚᱜᱚᱱ ᱞᱚᱜᱚᱱ ᱵᱮᱨᱮᱫ ᱦᱩᱭᱩᱜᱼᱟ᱾ ᱟᱨ ᱦᱟᱸᱰᱮ ᱦᱚᱸ ᱞᱚᱜᱚᱱ ᱜᱤᱧ ᱵᱮᱨᱮᱫ ᱛᱟᱦᱮᱸᱫ ᱮᱠᱫᱤᱱ ᱨᱮᱦᱚᱸ, ᱟᱨ ᱱᱚᱸᱰᱮ ᱦᱚᱸ ᱵᱮᱨᱮᱫ ᱦᱩᱭ ᱠᱟᱱᱟ ᱞᱚᱜᱚᱱ ᱜᱮ, ᱡᱚᱛᱚ ᱠᱤᱪᱷᱩ ᱠᱟᱹᱢᱤ ᱦᱩᱭ ᱠᱟᱱᱟ ᱟᱨ ᱪᱟ ᱠᱚᱦᱚᱸ ᱧᱩ ᱦᱩᱭ ᱠᱟᱱᱟ᱾ ᱱᱤᱛᱚᱜ ᱫᱚ ᱫᱟᱠᱟ ᱪᱚᱸᱫᱟ ᱠᱟᱫᱟᱞᱮ᱾ ᱛᱚ ᱪᱚᱞᱚ ᱧᱮᱞ ᱤᱫᱤ ᱛᱟᱵᱚᱱ ᱯᱮ ᱢᱟᱲᱟᱝ ᱥᱮᱫ᱾ ᱧᱮᱞᱤᱧ ᱠᱟᱱ ᱜᱮᱭᱟ ᱯᱩᱨᱟᱹ ᱩᱫᱽᱜᱟᱹᱨ ᱛᱤᱧ ᱞᱚᱦᱚᱫ ᱪᱟᱵᱟ ᱟᱠᱟᱱᱟ, ᱥᱮᱛᱟᱜ ᱯᱟᱭᱟᱨ ᱠᱟᱨᱮᱱᱴ ᱵᱟᱹᱱᱩᱜᱼᱟ᱾ ᱟᱨ ᱱᱚᱛᱮ ᱫᱚᱢᱮ ᱠᱟᱨᱮᱱᱴ ᱰᱤᱥᱴᱟᱵ ᱟᱞᱮ ᱥᱮᱫ ᱫᱚ᱾ ᱱᱚᱛᱮ ᱫᱚ ᱱᱚᱜᱼᱚᱭ ᱫᱟᱠᱟ ᱞᱮ ᱪᱚᱸᱫᱟ ᱟᱠᱟᱫᱟ ᱥᱮᱛᱟᱜ ᱥᱮᱛᱟᱜ ᱜᱮ᱾ ᱟᱨ ᱱᱚᱜᱼᱚᱭ ᱱᱚᱸᱰᱮ ᱫᱚ ᱟᱲᱟᱜ, ᱦᱚᱛᱚᱫ ᱟᱲᱟᱜ, ᱦᱚᱛᱚᱫ ᱟᱲᱟᱜ, ᱱᱚᱣᱟ ᱟᱲᱟᱜ ᱤᱧ ᱜᱮᱫᱟ᱾ ᱦᱚᱛᱚᱫ ᱟᱲᱟᱜ ᱜᱮᱫ ᱦᱩᱭᱮᱱ ᱛᱤᱧᱟ, ᱡᱚᱵᱮ ᱠᱟᱜ ᱦᱩᱭᱩᱜᱼᱟ᱾ ᱛᱚ ᱱᱚᱜᱼᱚᱭ ᱫᱟᱠᱟ ᱫᱚ ᱤᱥᱤᱱ ᱦᱩᱭᱱᱟ, ᱟᱨ ᱱᱚᱣᱟ ᱫᱚ ᱦᱚᱞᱟᱱᱟᱜ ᱩᱛᱩᱧ ᱞᱚᱞᱚᱣᱟᱜ ᱠᱟᱱᱟ᱾ ᱦᱚᱞᱟᱱᱟᱜ ᱱᱚᱣᱟ ᱫᱚ ᱡᱤᱞ ᱵᱷᱟᱹᱡᱤ ᱠᱟᱛᱮ ᱫᱚᱦᱚ ᱦᱩᱭ ᱞᱮᱱᱟ, ᱢᱟᱱᱮ ᱵᱷᱟᱹᱡᱤ ᱜᱮ ᱟᱨᱠᱤ, ᱚᱱᱟᱜᱤᱧ ᱞᱚᱞᱚᱣᱟᱜ ᱠᱟᱱᱟ᱾ ᱟᱨ ᱟᱲᱟᱜ, ᱦᱚᱛᱚᱫ ᱟᱲᱟᱜ ᱟᱨ ᱫᱟᱜ ᱢᱟᱹᱰᱤ ᱫᱟᱠᱟ ᱟᱨ ᱟᱹᱞᱩ ᱥᱤᱯᱤ, ᱯᱩᱨᱟᱹ ᱢᱟᱥᱛ᱾ ᱛᱮᱦᱮᱧᱟᱜ ᱟᱞᱮᱭᱟᱜ ᱢᱮᱱᱩ ᱫᱚ ᱱᱚᱣᱟ ᱜᱮ᱾ ᱛᱚ ᱱᱚᱜᱼᱚᱭ 8ᱴᱟ ᱵᱟᱡᱟᱜ ᱠᱟᱱᱟ, 8ᱴᱟ ᱨᱮᱜᱮ ᱫᱟᱠᱟ ᱩᱛᱩ ᱤᱥᱤᱱᱤᱧ ᱠᱚᱢᱯᱞᱤᱴ ᱠᱮᱫᱟ᱾ ᱛᱚ ᱵᱩᱡᱷᱟᱹᱣ ᱫᱟᱲᱮᱭᱟᱜ ᱠᱟᱱ ᱜᱮᱭᱟ ᱯᱮ, ᱟᱹᱛᱩ ᱨᱮᱫᱚ ᱢᱟᱱᱮ ᱞᱚᱜᱚᱱ ᱞᱚᱜᱚᱱ ᱜᱮ ᱫᱟᱠᱟ ᱩᱛᱩ ᱤᱥᱤᱱ ᱦᱩᱭᱩᱜᱼᱟ᱾ ᱟᱨ ᱮᱢᱚᱱ ᱡᱩᱛ ᱡᱩᱛ ᱱᱚᱛᱮ ᱢᱟᱱᱮ ᱥᱟᱠᱟᱢ ᱠᱚ ᱥᱟᱜᱮᱱ ᱟᱠᱟᱱᱟ ᱥᱮ, ᱟᱹᱰᱤ ᱪᱮᱦᱨᱟ ᱧᱮᱞᱚᱜ ᱠᱟᱱᱟ᱾ ᱟᱹᱰᱤ ᱫᱤᱱ ᱯᱚᱨᱮ ᱱᱚᱝᱠᱟ ᱢᱟᱱᱮ ᱧᱮᱞ ᱦᱩᱭᱩᱜ ᱠᱟᱱᱟ᱾ ᱛᱚ ᱱᱟᱣᱟ ᱥᱟᱠᱟᱢ ᱥᱟᱜᱮᱱ ᱟᱠᱟᱱᱟ, ᱟᱹᱰᱤ ᱪᱮᱦᱨᱟ ᱧᱮᱞᱚᱜ ᱠᱟᱱᱟ, ᱜᱚᱴᱟ ᱫᱷᱟᱨᱮ ᱜᱮ ᱯᱩᱨᱟᱹ ᱥᱚᱵᱩᱡᱽ ᱜᱮ᱾ ᱱᱚᱜᱼᱚᱭ ᱡᱚᱡᱚ ᱫᱟᱨᱮ ᱯᱮ ᱧᱮᱞᱮᱫ ᱜᱮᱭᱟ, ᱱᱚᱰᱮ ᱦᱮᱡ ᱟᱠᱟᱱᱟ, ᱟᱹᱰᱤ ᱪᱮᱦᱨᱟ ᱦᱚᱭ ᱫᱟᱭ ᱱᱚᱛᱮ, ᱟᱹᱰᱤ ᱪᱮᱦᱨᱟ ᱵᱩᱡᱷᱟᱹᱜ ᱠᱟᱱᱟ᱾ ᱛᱚ ᱵᱮᱠ ᱥᱟᱭᱤᱰ ᱛᱤᱧ ᱫᱮᱠᱷᱟᱣ ᱟᱯᱮ ᱠᱟᱱᱟ, ᱱᱚᱣᱟ ᱫᱚ ᱵᱟᱲᱜᱮ ᱠᱟᱱᱟ᱾ ᱱᱚᱜᱼᱚᱭ ᱡᱚᱡᱚ ᱫᱟᱨᱮ ᱯᱮ ᱧᱮᱞ ᱫᱟᱲᱮᱭᱟᱜ ᱠᱟᱱ ᱜᱮᱭᱟ, ᱪᱮᱫᱠᱟ ᱯᱩᱨᱟᱹ ᱥᱟᱜᱮᱱ ᱟᱠᱟᱱᱟ, ᱟᱹᱰᱤ ᱡᱩᱛ ᱥᱟᱠᱟᱢ ᱠᱚ ᱧᱮᱞᱚᱜ ᱠᱟᱱᱟ, ᱟᱹᱰᱤ ᱪᱮᱦᱨᱟ ᱯᱩᱨᱟᱹ ᱮᱛᱚ ᱫᱟᱹᱨᱭᱟᱹ ᱛᱮᱥᱮ᱾ ᱟᱨ ᱱᱚᱰᱮ ᱟᱹᱰᱤ ᱪᱮᱦᱨᱟ ᱦᱚᱭ ᱫᱟᱭ᱾ ᱛᱤᱱᱟᱹᱜ ᱢᱟᱨᱟᱝ ᱵᱟᱨᱭᱟ ᱫᱟᱨᱮ ᱢᱮᱱᱟᱜᱼᱟ, ᱵᱟᱨᱭᱟ᱾ ᱟᱨ ᱚᱸᱰᱮ ᱫᱚ ᱯᱩᱠᱷᱨᱤ᱾ ᱠᱟᱭᱨᱟ ᱡᱚ ᱠᱟᱱ ᱛᱟᱠᱚᱣᱟ᱾ ᱟᱞᱮᱭᱟᱜ ᱫᱚ ᱵᱟᱝ ᱠᱟᱱᱟ, ᱯᱟᱥᱮᱨ ᱚᱲᱟᱜ ᱨᱮᱱ᱾ ᱛᱤᱱᱟᱹᱜ ᱡᱤᱞᱤᱧ ᱡᱤᱞᱤᱧ ᱠᱟᱭᱨᱟ᱾ ᱱᱚᱛᱮ ᱫᱚ ᱱᱚᱜᱼᱚᱭ ᱡᱷᱤ ᱯᱟᱹᱣᱨᱟᱹ ᱪᱚᱸᱫᱟ ᱠᱟᱫᱟ᱾ ᱟᱨ ᱛᱤᱱᱟᱹᱜ ᱜᱷᱟᱹᱲᱤ ᱛᱟᱹᱵᱤᱱ? ᱟᱨ ᱢᱤᱫ ᱵᱳᱛᱚᱞ ᱵᱟᱹᱠᱤ ᱢᱮᱱᱟᱜᱼᱟ᱾ ᱟᱨ ᱢᱤᱫ ᱵᱳᱛᱚᱞ ᱵᱟᱹᱠᱤ ᱢᱮᱱᱟᱜ ᱛᱟᱭᱟ᱾ ᱱᱚᱜᱼᱚᱭ ᱡᱚᱵᱟ ᱵᱟᱦᱟ ᱟᱠᱟᱱ ᱛᱟᱞᱮᱭᱟ ᱯᱩᱨᱟᱹ᱾ ᱟᱹᱰᱤ ᱟᱢᱫᱟ ᱵᱟᱦᱟ ᱟᱠᱟᱱᱟ ᱥᱮ ᱛᱮᱦᱮᱧ ᱫᱚ? ᱛᱚ ᱱᱤᱛᱚᱜ ᱫᱚ ᱚᱲᱟᱜ ᱠᱚᱧ ᱥᱟᱯᱷᱟᱭᱟ᱾ ᱛᱚ ᱟᱹᱰᱤ ᱜᱟᱱ ᱠᱟᱹᱢᱤ ᱵᱟᱹᱠᱤ ᱢᱮᱱᱟᱜ ᱛᱤᱧᱟ᱾ ᱛᱚ ᱚᱲᱟᱜ ᱠᱚ ᱥᱟᱯᱷᱟ ᱦᱩᱭ ᱞᱮᱱ ᱜᱮ, ᱛᱟᱨᱯᱚᱨᱮᱧ ᱛᱩᱯᱩᱱᱟ᱾ ᱪᱮᱫᱟᱜ ᱥᱮ ᱟᱹᱰᱤ ᱫᱤᱱ ᱯᱚᱨᱮ ᱞᱮ ᱦᱮᱡ ᱟᱠᱟᱱᱟ, ᱨᱩᱢ ᱠᱚ ᱯᱩᱨᱟᱹ ᱱᱚᱝᱨᱟ ᱪᱟᱵᱟ ᱟᱠᱟᱱᱟ᱾ ᱛᱚ ᱚᱱᱟ ᱠᱚ ᱠᱟᱹᱴᱤᱡ ᱪᱷᱚᱞ ᱠᱚ ᱡᱷᱟᱲᱟ ᱡᱷᱟᱹᱲᱤ ᱦᱩᱭᱩᱜᱼᱟ ᱟᱨ ᱢᱩᱪᱷᱟᱹ ᱢᱩᱪᱷᱤ ᱦᱩᱭᱩᱜᱼᱟ ᱠᱟᱹᱴᱤᱡ᱾ ᱛᱚ ᱪᱚᱞᱚ ᱥᱟᱯᱷᱟ ᱦᱩᱭ ᱞᱮᱱ ᱜᱮ᱾ ᱛᱚ ᱱᱚᱜᱼᱚᱭ ᱤᱧᱟᱹᱜ ᱠᱟᱹᱢᱤ ᱠᱚ ᱦᱩᱭᱮᱱ ᱛᱤᱧᱟ ᱟᱨ ᱯᱩᱨᱟᱹ ᱩᱫᱽᱜᱟᱹᱨ ᱪᱟᱵᱟ ᱟᱠᱟᱱᱟᱹᱧ᱾ ᱟᱨ ᱱᱚᱛᱮ ᱫᱚ ᱡᱷᱤ ᱦᱚᱨᱚᱵᱚᱨᱚᱭᱮᱱᱟᱭ, ᱯᱟᱹᱣᱨᱟᱹ ᱪᱚᱸᱫᱟ ᱟᱬᱜᱚ ᱠᱮᱫ ᱛᱮᱭᱟᱭ᱾ ᱟᱨ ᱱᱚᱰᱮ ᱫᱩᱲᱩᱵ ᱟᱠᱟᱱᱟᱞᱮ ᱱᱚᱰᱮ᱾ ᱱᱚᱜᱼᱚᱭ ᱱᱚᱰᱮ ᱫᱟᱨᱮ ᱵᱩᱴᱟᱹ ᱨᱮ ᱢᱮᱱᱟᱜ ᱞᱮᱭᱟ, ᱛᱚ ᱞᱤᱪᱩ ᱞᱮ ᱡᱚᱢ ᱞᱟᱹᱜᱤᱫᱼᱟ᱾ ᱵᱟᱹᱵᱩ ᱛᱟᱹᱠᱤᱱ, ᱵᱟᱹᱵᱩ ᱟᱡ ᱠᱟᱠᱩ᱾ ᱪᱮᱫ ᱠᱚᱣᱟ, ᱦᱮᱸ? ᱢᱟ ᱫᱟᱨᱮ ᱱᱚᱜᱼᱚᱭ᱾ ᱦᱟᱲᱟᱜ ᱨᱟᱠᱟ ᱠᱟᱜ ᱞᱟᱝ᱾ ᱦᱮᱸ? ᱦᱟᱲᱟᱜ ᱫᱟᱨᱮ ᱨᱟᱠᱟ ᱠᱟᱜ ᱞᱟᱝ, ᱵᱟᱹᱱᱩᱜᱼᱟ ᱥᱮ? ᱞᱤᱪᱩ᱾ ᱞᱤᱪᱩ ᱞᱮ ᱡᱚᱢ ᱞᱟᱹᱜᱤᱫᱼᱟ᱾ ᱱᱚᱜᱼᱚᱭ ᱦᱚᱞᱟ ᱞᱮ ᱟᱹᱜᱩ ᱛᱚᱨᱟ ᱟᱠᱟᱫᱼᱟ ᱵᱟᱡᱟᱨ ᱠᱷᱚᱱᱟᱜ᱾ ᱱᱩᱭ ᱫᱚ ᱵᱮᱨᱮᱞ ᱢᱮᱱᱟᱜᱼᱟ, ᱟᱢ ᱫᱚ ᱪᱚᱠᱟᱜ ᱢᱮᱥᱟ ᱡᱚᱢ ᱢᱮ᱾ ᱵᱟᱹᱵᱩ ᱫᱚ ᱵᱟᱵᱮ᱾ ᱧᱩᱨᱩ ᱠᱮᱫᱟ, ᱱᱚᱰᱮ, ᱱᱚᱰᱮ ᱫᱩᱲᱩᱵ ᱢᱮ᱾ ᱦᱟᱞᱟᱝ ᱢᱮ, ᱦᱟᱞᱟᱝ ᱢᱮ᱾ ᱡᱚᱛᱚ ᱡᱷᱟᱢᱮᱞᱟ ᱟᱠᱟᱱᱟ᱾ ᱞᱤᱪᱩ ᱯᱮ ᱡᱚᱢ ᱠᱷᱟᱱ ᱦᱤᱡᱩᱜ ᱯᱮ, ᱱᱚᱜᱼᱚᱭ ᱞᱤᱪᱩ ᱛᱟᱞᱮ᱾ ᱫᱮᱞᱟ, ᱦᱤᱡᱩᱜ ᱢᱮ ᱵᱟᱵᱟ᱾ ᱛᱤᱱᱟᱹᱜ ᱥᱩᱨ ᱪᱟᱞᱟᱣ ᱟᱠᱟᱱᱟ᱾ ᱦᱮᱸ᱾ ᱫᱚᱢᱮ ᱦᱮᱲᱮᱢᱟ ᱱᱚᱣᱟ ᱫᱚ᱾ ᱟᱹᱰᱤ ᱪᱮᱦᱨᱟ᱾ ᱚᱠᱟ ᱠᱚ ᱵᱮᱨᱮᱞ ᱵᱮᱨᱮᱞ ᱛᱟᱦᱮᱱᱟ, ᱚᱱᱟ ᱫᱚ ᱵᱟᱝ ᱥᱤᱵᱤᱞᱟ, ᱠᱤᱱᱛᱩ ᱱᱚᱣᱟ ᱫᱚ ᱫᱚᱢᱮ ᱦᱮᱲᱮᱢ ᱠᱟᱱᱟ᱾ ᱵᱟᱹᱵᱩ ᱢᱮᱱᱟᱭ ᱜᱮᱭᱟ᱾ ᱞᱤᱪᱩ ᱫᱟᱨᱮ ᱨᱮ ᱞᱤᱪᱩ ᱤᱫᱤ ᱦᱚᱴᱚ ᱠᱟᱫᱟᱭ ᱵᱟᱹᱵᱩ᱾ ᱟᱞᱮᱭᱟᱜ ᱢᱤᱫᱴᱮᱱ ᱞᱤᱪᱩ ᱫᱟᱨᱮ ᱢᱮᱱᱟᱜᱼᱟ, ᱛᱚ ᱚᱱᱟ ᱫᱚ ᱵᱟᱦᱟ ᱞᱮᱱ ᱛᱟᱦᱮᱸᱫ, ᱛᱚ ᱪᱤᱠᱟᱹᱭᱮᱱ ᱪᱚ ᱵᱟᱝ ᱡᱚ ᱞᱮᱱᱟ, ᱦᱩᱰᱤᱧᱚᱜ ᱜᱮᱭᱟ ᱛᱚ, ᱱᱤᱭᱟᱹ ᱫᱷᱟᱣ ᱜᱮ ᱯᱳᱭᱞᱳ ᱵᱟᱦᱟ ᱞᱮᱱᱟ᱾ ᱟᱨ ᱵᱟᱹᱵᱩ ᱫᱚ ᱪᱤᱠᱟᱹ ᱠᱟᱫᱟᱭ, ᱱᱚᱣᱟ ᱞᱤᱪᱩ ᱡᱚ ᱫᱟᱨᱮ ᱨᱮ ᱤᱫᱤ ᱦᱚᱴᱚ ᱠᱟᱛᱮ ᱫᱚᱦᱚ ᱦᱚᱴᱚ ᱠᱟᱫᱟᱭ, ᱟᱫᱚ ᱞᱟᱹᱭᱫᱟ ᱡᱚ ᱠᱟᱫᱟ᱾ ᱢᱟ ᱪᱷᱟᱲᱟᱣ ᱢᱮ, ᱪᱷᱟᱲᱟᱣ ᱢᱮ᱾ ᱮ ᱡᱷᱤ ᱵᱤᱱ ᱦᱟᱹᱴᱤᱧ ᱟᱫᱮᱭᱟ, ᱡᱷᱤ? ᱮᱢ ᱠᱟᱫᱮ ᱵᱤᱱ, ᱢᱟ ᱢᱤᱫᱴᱟᱝ ᱮᱢᱟᱭ ᱵᱤᱱ᱾ ᱢᱟ ᱢᱤᱫᱴᱟᱝ ᱦᱟᱹᱴᱤᱧ ᱟᱭ ᱵᱤᱱ ᱡᱷᱤ᱾ ᱫᱟᱨᱮ ᱨᱟᱠᱟ ᱟᱠᱟᱫ ᱫᱮ᱾ ᱢᱟᱥᱮ ᱠᱩᱞᱟᱹᱧ ᱢᱮ᱾ ᱱᱟᱭ ᱠᱩᱞᱟᱢ ᱠᱟᱹᱱᱟᱹᱧ᱾ ᱢᱩᱡ ᱠᱚ ᱦᱤᱡᱩᱜ ᱠᱟᱱᱟ᱾ ᱱᱚᱝᱠᱟ ᱱᱟᱭ, ᱱᱚᱝᱠᱟ ᱵᱚᱠ ᱠᱩᱞᱮᱭᱟᱠᱚ᱾ ᱴᱷᱮᱱ ᱛᱤᱡᱩ ᱠᱚ ᱧᱮᱞ ᱠᱚᱵᱤᱱ, ᱛᱟᱦᱮᱱ ᱜᱮᱭᱟ ᱠᱚ᱾ ᱱᱟᱭ, ᱵᱟᱹᱵᱩ, ᱱᱚᱝᱠᱟ ᱥᱟᱵ ᱟᱠᱚ, ᱱᱚᱝᱠᱟ ᱠᱩᱞᱮᱭᱟᱠᱚ᱾ ᱨᱟᱥᱮᱞ ᱦᱟᱭᱮᱥᱴ ᱨᱮᱱᱟᱜ ᱵᱚᱞᱮ ᱦᱟᱢᱮ ᱪᱷᱮᱨᱮ᱾ ᱟᱹᱰᱤ ᱪᱮᱦᱨᱟ ᱦᱚᱭ ᱫᱟᱭ, ᱟᱹᱰᱤ ᱪᱮᱦᱨᱟ᱾ ᱱᱚᱣᱟ ᱡᱟᱦᱟᱸ ᱱᱚᱣᱟ ᱵᱟᱭᱨᱮ ᱨᱮᱱᱟᱜ ᱫᱟᱨᱮ ᱯᱟᱞᱟ ᱨᱮᱱᱟᱜ ᱦᱚᱭ, ᱚᱱᱟ ᱫᱚ ᱵᱟᱡᱟᱨ ᱨᱮᱫᱚ ᱵᱟᱝ ᱧᱟᱢᱚᱜᱼᱟ᱾ ᱛᱚ ᱱᱚᱣᱟ ᱟᱹᱰᱤ ᱪᱮᱦᱨᱟ ᱵᱩᱡᱷᱟᱹᱜ ᱠᱟᱱᱟ ᱱᱚᱰᱮ ᱫᱚ ᱫᱩᱲᱩᱵ ᱫᱩᱲᱩᱵ᱾ ᱢᱟᱨᱠᱩᱥ ᱴᱩᱱᱤᱥ, 28᱾ ᱛᱚ ᱱᱚᱜᱼᱚᱭ ᱱᱚᱰᱮ ᱜᱮ ᱫᱩᱲᱩᱵ ᱦᱩᱭ ᱠᱟᱱᱟ, ᱛᱚ ᱠᱟᱹᱴᱤᱡ ᱟᱰᱰᱟ ᱦᱩᱭᱩᱜ ᱠᱟᱱᱟ ᱵᱟᱭᱨᱮ, ᱪᱮᱫᱟᱜ ᱥᱮ ᱟᱹᱰᱤ ᱱᱟᱯᱟᱭ ᱵᱩᱡᱷᱟᱹᱜ ᱠᱟᱱᱟ ᱱᱚᱝᱠᱟ ᱫᱟᱨᱮ ᱯᱟᱞᱟ ᱨᱮᱱᱟᱜ ᱦᱚᱭ᱾ ᱛᱚ ᱱᱚᱝᱠᱟ ᱢᱟ ᱵᱟᱡᱟᱨ ᱨᱮᱢᱟ ᱵᱟᱝ ᱧᱟᱢᱚᱜᱼᱟ ᱥᱮ ᱱᱚᱣᱟ ᱦᱚᱭ ᱠᱚ, ᱛᱚ ᱟᱹᱰᱤ ᱵᱷᱟᱜᱮ ᱵᱩᱡᱷᱟᱹᱜ ᱠᱟᱱᱟ ᱱᱚᱝᱠᱟ ᱵᱟᱭᱨᱮ ᱨᱮ ᱫᱩᱲᱩᱵ᱾ ᱜᱟᱢᱪᱷᱟᱧ ᱞᱟᱫᱮ ᱠᱟᱜᱼᱟ, ᱚᱱᱟ ᱜᱟᱢᱪᱷᱟ ᱚᱠᱟ ᱨᱮᱪᱚ ᱚᱱᱟ ᱠᱚ ᱫᱚᱦᱚ ᱟᱠᱟᱫ ᱛᱤᱧᱟᱹ, ᱵᱟᱹᱧ ᱧᱟᱢ ᱞᱮᱫ ᱛᱤᱧᱟᱹ᱾ ᱩᱱᱤ ᱵᱟᱹᱵᱩ ᱛᱟᱭᱚᱢ ᱨᱮ ᱢᱮᱱᱟᱭᱟ, ᱟᱨ ᱱᱚᱣᱟ ᱫᱷᱟᱨᱮ ᱫᱚ ᱱᱩᱜᱼᱩᱭ ᱵᱟᱹᱵᱩ ᱟᱡ ᱠᱟᱠᱩ ᱡᱚᱢ ᱫᱟᱠᱤᱱ᱾ ᱦᱟᱱᱟ ᱫᱷᱟᱨᱮ ᱨᱮ ᱩᱱᱠᱩ ᱜᱟᱹᱰᱤ ᱨᱮ, ᱰᱟᱝᱨᱤ ᱜᱟᱹᱰᱤ ᱨᱮ ᱪᱮᱫᱠᱟ ᱠᱚ ᱠᱷᱮᱞ ᱠᱟᱱᱟ ᱜᱤᱫᱽᱨᱟᱹ᱾ ᱛᱚ ᱱᱚᱜᱼᱚᱭ ᱛᱩᱯᱩ ᱠᱚᱫᱚ ᱦᱩᱭᱱᱟ ᱟᱨ ᱱᱤᱛᱚᱜ ᱞᱮ ᱡᱚᱢ ᱞᱟᱹᱜᱤᱫ ᱫᱟᱠᱟ᱾ ᱟᱨ ᱞᱟᱦᱟ ᱞᱟᱦᱟ ᱜᱮ ᱛᱩᱯᱩ ᱦᱩᱭᱱᱟ ᱱᱚᱛᱮ ᱫᱚ, ᱪᱮᱫᱟᱜ ᱥᱮ ᱫᱚᱢᱮ ᱥᱤᱛᱩᱝᱟ ᱥᱮ᱾ ᱛᱚ ᱜᱟᱰᱟ ᱦᱚᱸ ᱥᱟᱺᱜᱤᱧ ᱜᱮᱭᱟ, ᱜᱟᱰᱟ ᱛᱩᱯᱩᱱ ᱫᱚ ᱵᱟᱞᱮ ᱪᱟᱞᱟᱣ ᱠᱟᱱᱟ, ᱠᱩᱧ ᱨᱮᱜᱮ ᱞᱮ ᱛᱩᱯᱩᱭᱮᱱᱟ᱾ ᱛᱚ ᱜᱟᱰᱟ ᱪᱟᱞᱟᱣ ᱠᱚᱨᱛᱮ ᱜᱮᱞᱮ ᱛᱚ ᱢᱟᱱᱮ ᱮᱛᱚ ᱥᱤᱛᱩᱝ ᱨᱮ, ᱩᱱᱟᱹᱜ ᱥᱤᱛᱩᱝ ᱨᱮᱫᱚ ᱟᱨ ᱱᱤᱡᱮ ᱪᱟᱞᱟᱣ ᱠᱚᱨᱛᱮ ᱜᱮᱞᱮ ᱜᱤᱫᱽᱨᱟᱹ ᱦᱚᱸ ᱪᱟᱞᱟᱜᱼᱟᱭ, ᱵᱟᱹᱵᱩ ᱦᱚᱸ, ᱛᱚ ᱩᱱᱤ ᱠᱩᱫᱟᱹᱣ ᱤᱫᱤ ᱢᱮᱭᱟᱭ᱾ ᱛᱚ ᱚᱱᱟ ᱠᱷᱟᱹᱛᱤᱨ ᱜᱮ ᱵᱟᱞᱮ ᱪᱟᱞᱟᱜᱼᱟ ᱜᱟᱰᱟ ᱫᱚ, ᱟᱨ ᱠᱩᱧ ᱨᱮᱜᱮ ᱞᱮ ᱛᱩᱯᱩᱭᱮᱱᱟ᱾ ᱱᱤᱛᱚᱜ ᱫᱟᱠᱟ ᱞᱮ ᱡᱚᱢ ᱞᱟᱹᱜᱤᱫᱼᱟ᱾ ᱟᱫᱚ ᱚᱱᱠᱟ ᱛᱮ ᱦᱤᱡᱩᱜ ᱠᱟᱱᱟ ᱫᱚ ᱵᱚᱞᱛᱮ ᱫᱚ ᱤᱧᱟᱹᱜ ᱥᱟᱭᱤᱰ ᱨᱮ᱾ ᱟᱪᱪᱷᱟ, ᱠᱚ ᱠᱟᱱᱟ, ᱧᱮᱞᱮ ᱯᱮ ᱤᱧᱟᱹᱜ ᱥᱩᱨ ᱨᱮ᱾ ᱫᱟᱠᱟ ᱞᱩᱭ ᱞᱟᱹᱜᱤᱫ ᱤᱧ ᱛᱚ᱾ ᱫᱟᱠᱟ ᱞᱮ ᱡᱚᱢ ᱞᱟᱹᱜᱤᱫ, ᱫᱟᱜ ᱢᱟᱹᱰᱤ ᱫᱟᱠᱟ᱾ ᱛᱚ ᱱᱚᱜᱼᱚᱭ ᱫᱟᱠᱟᱧ ᱡᱚᱢ ᱞᱟᱹᱜᱤᱫᱼᱟ, ᱟᱨ ᱱᱚᱜᱼᱚᱭ ᱚᱱᱟ ᱫᱚ ᱦᱚᱞᱟᱱᱟᱜ ᱡᱤᱞ ᱩᱛᱩ, ᱟᱲᱟᱜ ᱩᱛᱩ, ᱟᱨ ᱟᱭᱟᱜ ᱫᱚ ᱱᱚᱜᱼᱚᱭ ᱟᱹᱞᱩ ᱥᱤᱯᱤ, ᱟᱲᱟᱜ ᱵᱷᱟᱹᱡᱤ, ᱟᱨ ᱚᱱᱟ ᱦᱚᱞᱟᱱᱟᱜ ᱡᱤᱞ ᱵᱷᱟᱹᱡᱤ᱾ ᱤᱧ ᱫᱚ ᱟᱹᱞᱩ ᱥᱤᱯᱤ ᱫᱚ ᱵᱟᱹᱧ ᱟᱹᱜᱩ ᱠᱟᱣᱱᱟ, ᱠᱚᱢ ᱧᱚᱜ ᱜᱮ ᱥᱤᱯᱤ ᱦᱩᱭ ᱞᱮᱱᱟ ᱛᱚ᱾ ᱛᱚ ᱡᱚᱢ ᱠᱟᱛᱮ ᱱᱚᱜᱼᱚᱭ ᱫᱩᱲᱩᱵ ᱟᱠᱟᱱᱤᱧ᱾ ᱛᱚ ᱦᱚᱭᱤᱧ ᱡᱚᱢ ᱮᱫᱟ, ᱯᱷᱮᱱ ᱨᱮᱱᱟᱜ ᱦᱚᱭ, ᱯᱷᱮᱱ ᱵᱟᱹᱧ ᱚᱯᱷ ᱟᱠᱟᱫᱟ, ᱛᱚ ᱥᱟᱰᱮ ᱯᱮ ᱟᱸᱡᱚᱢᱮᱫ ᱜᱮᱭᱟ᱾ ᱛᱚ ᱚᱯᱷ ᱢᱟᱱᱮ ᱜᱮ ᱛᱚ ᱢᱟᱱᱮ ᱜᱚᱨᱚᱢ ᱵᱩᱡᱷᱟᱹᱜ ᱠᱟᱱᱟ, ᱵᱩᱡᱷᱟᱹᱣ ᱫᱟᱲᱮᱭᱟᱜ ᱠᱟᱱ ᱜᱮᱭᱟ ᱯᱮ᱾ ᱵᱮᱥᱤ ᱢᱟᱨᱟᱝ ᱵᱷᱤᱰᱤᱭᱳ ᱫᱚ ᱵᱟᱹᱧ ᱵᱮᱱᱟᱣ ᱮᱫᱟ, ᱛᱚ ᱱᱚᱰᱮ ᱦᱟᱹᱨᱤᱡ ᱜᱮ ᱛᱮᱦᱮᱧᱟᱜ ᱵᱷᱤᱰᱤᱭᱳ ᱫᱚᱧ ᱢᱩᱪᱟᱹᱫ ᱠᱮᱫᱟ᱾ ᱛᱚ ᱵᱷᱤᱰᱤᱭᱳ ᱡᱩᱫᱤ ᱯᱮ ᱠᱩᱥᱤᱭᱟᱜ ᱠᱟᱱ ᱠᱷᱟᱱ ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾ ᱟᱨ ᱚᱠᱚᱭ ᱠᱚ ᱱᱚᱣᱟ ᱪᱮᱱᱮᱞ ᱨᱮ ᱱᱟᱣᱟ ᱯᱮ ᱦᱤᱡᱩᱜ ᱠᱟᱱᱟ, ᱯᱞᱤᱡ ᱥᱟᱵᱥᱠᱨᱟᱭᱤᱵ ᱠᱟᱜ ᱯᱮ ᱱᱚᱣᱟ ᱪᱮᱱᱮᱞ᱾ ᱛᱚ ᱢᱟ ᱛᱚᱵᱮ ᱛᱮᱦᱮᱧ ᱫᱚ ᱱᱚᱝᱠᱟ ᱜᱮ, ᱱᱮᱠᱥᱴ ᱵᱷᱤᱰᱤᱭᱳ ᱨᱮ ᱟᱨᱚ ᱵᱚᱱ ᱧᱟᱯᱟᱢᱟ᱾ ᱵᱟᱭ ᱵᱟᱭ᱾